ᱡᱚᱦᱟᱨ, ᱡᱚᱛᱚ ᱠᱚᱜᱮ ᱡᱚᱦᱟᱨ᱾ ᱤᱧ ᱠᱷᱚᱱ ᱞᱟᱹᱴᱩ ᱠᱚᱫᱚ ᱢᱟᱱᱚᱛ ᱡᱚᱦᱟᱨ, ᱤᱧ ᱥᱚᱢᱟᱱ ᱠᱚᱫᱚ ᱫᱩᱞᱟᱹᱲ ᱡᱚᱦᱟᱨ, ᱟᱨ ᱤᱧ ᱠᱷᱚᱱ ᱠᱟᱹᱴᱤᱡ ᱠᱚᱫᱚ ᱡᱚᱦᱟᱨ᱾ ᱛᱮᱦᱮᱧ ᱫᱚ ᱱᱚᱣᱟ ᱢᱮᱱᱛᱮ ᱤᱭᱟᱹᱧ ᱵᱮᱱᱟᱣᱫᱟ, ᱵᱷᱤᱰᱤᱭᱳᱧ ᱵᱮᱱᱟᱣᱫᱟ ᱡᱮ ᱩᱵ ᱪᱤᱠᱟᱹᱛᱮ ᱞᱟᱹᱴᱩᱜᱼᱟ᱾ ᱧᱮᱞ ᱯᱮ, ᱱᱚᱣᱟ ᱨᱮ ᱡᱚᱛᱚ ᱠᱷᱚᱡ ᱞᱟᱦᱟ ᱨᱮ ᱟᱢ ᱫᱚ ᱦᱟᱛᱟᱣ ᱢᱮ ᱢᱤᱫᱴᱮᱡ ᱥᱮᱢᱯᱩ᱾ ᱡᱟᱦᱟᱸᱴᱟᱜ ᱥᱮᱢᱯᱩ ᱜᱮ ᱟᱢᱮᱢ ᱵᱮᱵᱚᱦᱟᱨ, ᱚᱱᱟ ᱥᱮᱢᱯᱩ ᱜᱮ ᱠᱟᱹᱴᱤᱡ ᱯᱮᱠᱮᱴ ᱨᱮ ᱧᱟᱢᱚᱜᱼᱟ, ᱚᱱᱟ ᱢᱤᱫ ᱯᱮᱠᱮᱴ ᱥᱮᱢᱯᱩ᱾ ᱟᱨ ᱚᱱᱟᱨᱮ ᱟᱢ ᱫᱚ ᱟᱨ ᱢᱤᱫᱴᱮᱡ ᱡᱤᱱᱤᱥᱮᱢ ᱢᱤᱞᱟᱹᱣᱟ, ᱚᱱᱟ ᱫᱚ ᱦᱩᱭᱩᱜ ᱠᱟᱱᱟ ᱢᱚᱫᱷᱩ, ᱡᱮᱴᱟ ᱠᱚ ᱢᱮᱛᱟᱜ ᱠᱟᱱ ᱢᱚᱫᱷᱩ᱾ ᱚᱱᱟ ᱨᱮᱭᱟᱜ ᱚᱱᱟ ᱥᱮᱢᱯᱩᱢ ᱞᱟᱜᱟᱣ ᱠᱟᱜ, ᱤᱭᱟᱹ ᱫᱚᱦᱚ ᱠᱟᱜ, ᱚᱱᱟ ᱠᱷᱚᱡ ᱟᱫᱷᱟ ᱠᱟᱱᱟ ᱢᱚᱫᱷᱩᱢ ᱞᱟᱜᱟᱣᱟ᱾ ᱤᱱᱟᱹ ᱯᱚᱨ ᱟᱢ ᱫᱚ ᱟᱨ ᱢᱤᱫᱴᱮᱡ ᱡᱤᱱᱤᱥᱮᱢ ᱞᱟᱜᱟᱣᱟ, ᱚᱱᱟ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱮ ᱱᱤᱢᱵᱩ, ᱠᱟᱹᱴᱤᱡ ᱱᱤᱢᱵᱩ, ᱠᱟᱹᱴᱤᱡ ᱱᱤᱢᱵᱩ ᱨᱮᱭᱟᱜ ᱨᱚᱥ ᱢᱚᱬᱮ ᱴᱷᱚᱯ, ᱚᱱᱟ ᱱᱤᱢᱵᱩ ᱨᱮᱭᱟᱜ ᱨᱚᱥ ᱢᱚᱬᱮ ᱴᱷᱚᱯᱮᱢ ᱚᱱᱟᱨᱮᱢ ᱢᱮᱥᱟᱞᱟ᱾ ᱟᱨ ᱚᱱᱟ ᱫᱚ ᱢᱚᱡᱽ ᱛᱮᱢ ᱜᱷᱟᱱᱴᱟ ᱢᱮᱥᱟᱞᱟ᱾ ᱜᱷᱟᱱᱴᱟ ᱢᱮᱥᱟᱞ ᱠᱟᱛᱮ ᱠᱚᱢ ᱥᱮ ᱠᱚᱢ ᱚᱱᱟ 5 ᱢᱤᱱᱤᱴ ᱜᱟᱱᱮᱢ ᱜᱷᱟᱱᱴᱟᱭᱟ᱾ ᱜᱷᱟᱱᱴᱟ ᱢᱮᱥᱟ ᱠᱟᱛᱮ ᱢᱚᱡᱽ ᱛᱮ ᱢᱮᱥᱟᱞᱚᱜᱼᱟ, ᱧᱮᱞᱟᱢ ᱡᱮ ᱮᱠᱫᱚᱢ ᱯᱩᱨᱟᱹᱯᱩᱨᱤ ᱢᱮᱥᱟᱞ ᱮᱱᱟ ᱚᱱᱟᱨᱮ᱾ ᱟᱨ ᱚᱱᱟ ᱫᱚ ᱟᱢᱟᱜ ᱵᱚᱦᱚᱜ ᱨᱮ ᱞᱟᱜᱟᱣ ᱞᱟᱹᱜᱤᱫ ᱮᱢ ᱫᱚᱦᱚᱭᱟ᱾ ᱟᱨᱮᱢ ᱥᱮᱢᱯᱩᱭᱟ᱾ ᱡᱚᱠᱷᱚᱱ ᱟᱢᱮᱢ ᱥᱮᱢᱯᱩᱭᱟ, ᱩᱱ ᱡᱚᱠᱷᱚᱡ ᱠᱚᱢ ᱥᱮ ᱠᱚᱢ 5 ᱢᱤᱱᱤᱴ ᱟᱢ ᱚᱱᱠᱟ ᱢᱟᱹᱞᱤᱥᱟᱢ ᱟᱢᱟᱜ ᱵᱚᱦᱚᱜ ᱨᱮ, ᱩᱵ ᱨᱮ, ᱜᱚᱱᱰᱟ ᱨᱮ ᱟᱨ ᱜᱚᱴᱟ ᱩᱵ ᱨᱮ᱾ ᱟᱨ ᱚᱱᱟ ᱫᱚ ᱞᱟᱜᱟᱣ ᱠᱟᱛᱮ ᱠᱚᱢ ᱥᱮ ᱠᱚᱢ 5 ᱠᱷᱚᱡ 6 ᱢᱤᱱᱤᱴ ᱟᱢᱟᱜ ᱵᱚᱦᱚᱜ ᱨᱮᱜᱮ ᱞᱟᱜᱟᱣ ᱛᱟᱦᱮᱱ ᱢᱟ ᱚᱱᱟ ᱥᱮᱢᱯᱩ᱾ ᱥᱚᱸᱜᱮ ᱥᱚᱸᱜᱮ ᱛᱮᱫᱚ ᱵᱟᱝ ᱟᱹᱨᱩᱵ ᱥᱟᱯᱷᱟᱭ ᱦᱩᱭᱩᱜᱼᱟ᱾ ᱚᱱᱟ ᱫᱚ ᱛᱟᱭᱚᱢ ᱛᱮᱫᱚ ᱚᱱᱟ ᱫᱚ 5 ᱢᱤᱱᱤᱴ, 6 ᱢᱤᱱᱤᱴ ᱦᱩᱭᱩᱜᱼᱟ, ᱩᱵ ᱨᱮᱜᱮ ᱞᱟᱜᱟᱣ ᱛᱟᱦᱮᱱᱟ᱾ ᱤᱱᱟᱹ ᱯᱚᱨ ᱟᱢ ᱫᱚ ᱚᱱᱟ ᱫᱚ ᱵᱟᱹᱭ ᱵᱟᱹᱭ ᱛᱮ ᱚᱱᱟ ᱥᱟᱯᱷᱟ ᱫᱟᱜ ᱛᱮᱢ ᱥᱟᱯᱷᱟᱭᱟ᱾ ᱟᱨ ᱥᱟᱯᱷᱟ ᱠᱟᱛᱮ ᱛᱟᱭᱚᱢ ᱛᱮ ᱩᱥᱟᱹᱨᱟ ᱠᱟᱛᱮ ᱩᱵ ᱥᱟᱯᱷᱟ ᱛᱚᱨᱟ ᱫᱚ ᱟᱞᱚᱢ ᱱᱟᱹᱠᱤᱡᱚᱜᱼᱟ, ᱟᱞᱚᱢ ᱱᱟᱹᱠᱤᱡᱚᱜᱼᱟ ᱡᱚᱛᱚ ᱠᱷᱚᱱ᱾ ᱟᱨ ᱠᱟᱡᱟᱠ ᱠᱟᱡᱟᱠ ᱠᱤᱪᱨᱤᱡ ᱛᱮ ᱟᱞᱚᱢ ᱜᱷᱟᱥᱟᱣ ᱛᱟᱢᱟ ᱵᱚᱦᱚᱜ ᱨᱮᱭᱟᱜ ᱩᱵ᱾ ᱵᱟᱹᱭ ᱵᱟᱹᱭ ᱛᱮ ᱡᱮᱢᱚᱱ ᱤᱭᱟᱹ, ᱵᱟᱹᱭ ᱵᱟᱹᱭ ᱛᱮᱢ ᱟᱹᱭᱩᱵ ᱥᱟᱯᱷᱟ ᱠᱮᱫ ᱜᱮ, ᱟᱨ ᱚᱱᱟ ᱛᱟᱣᱞᱤᱭᱟ ᱛᱮ ᱢᱚᱡᱽ ᱢᱚᱡᱽ ᱛᱮᱢ ᱵᱟᱹᱭ ᱵᱟᱹᱭ ᱛᱮᱢ ᱥᱟᱯᱷᱟ ᱤᱭᱟᱹ, ᱪᱮᱫ ᱠᱚ, ᱚᱱᱟᱢ ᱤᱭᱟᱹ ᱨᱚᱦᱚᱲᱟ, ᱦᱚᱲᱚᱢ ᱤᱭᱟᱹ ᱢᱩᱪᱷᱟᱹᱣᱟ᱾ ᱟᱨ ᱡᱩᱫᱤ ᱚᱱᱟ ᱠᱷᱚᱡ ᱤᱭᱟᱹ ᱛᱮ ᱵᱟᱝ ᱦᱩᱭᱩᱜ ᱠᱷᱟᱡ, ᱟᱨ ᱤᱭᱟᱹ ᱫᱚ ᱩᱥᱟᱹᱨᱟ ᱫᱚ ᱤᱭᱟᱹ ᱫᱚ ᱟᱞᱚᱢ ᱤᱭᱟᱹᱭᱟ᱾ ᱟᱢ ᱫᱚ ᱪᱮᱫ ᱮᱢ ᱪᱤᱠᱟᱹᱭᱟ? ᱛᱷᱚᱲᱟ ᱦᱚᱭ ᱨᱮ ᱟᱢᱟᱜ ᱵᱚᱦᱚᱜ ᱨᱮ ᱩᱵ ᱮᱢ ᱫᱚᱦᱚᱭᱟ, ᱦᱚᱭ ᱨᱮᱢ ᱛᱟᱦᱮᱱᱟ ᱛᱷᱚᱲᱟ ᱫᱚ, ᱟᱨ ᱯᱩᱨᱟᱹᱯᱩᱨᱤ ᱨᱚᱦᱚᱲ ᱪᱟᱵᱟᱜᱼᱟ᱾ ᱟᱫᱚ ᱛᱟᱭᱚᱢ ᱛᱮ ᱟᱢ ᱫᱚ ᱚᱱᱟ ᱫᱚ ᱥᱩᱱᱩᱢᱮᱢ ᱚᱡᱚᱜᱟ ᱟᱨᱮᱢ ᱱᱟᱹᱠᱤᱡᱟ᱾ ᱩᱥᱟᱹᱨᱟ ᱰᱟᱹᱵᱽᱨᱟᱹ ᱛᱚᱨᱟ ᱫᱚ ᱟᱞᱚᱢ ᱱᱟᱹᱠᱤᱡᱚᱜᱼᱟ᱾ ᱚᱱᱟ ᱛᱮᱫᱚ ᱪᱮᱫ ᱪᱤᱠᱟᱹᱜᱼᱟ? ᱚᱱᱟ ᱫᱚ ᱤᱭᱟᱹᱜᱼᱟ, ᱩᱵ ᱧᱩᱨᱩ ᱫᱟᱲᱮᱭᱟᱜᱼᱟ᱾ ᱚᱱᱟ ᱤᱭᱟᱹᱛᱮ ᱟᱢ ᱫᱚ ᱚᱱᱟ ᱫᱚ ᱵᱟᱹᱭ ᱵᱟᱹᱭ ᱛᱮ ᱤᱭᱟᱹ ᱠᱟᱛᱮ ᱡᱚᱛᱚ ᱠᱷᱚᱱ ᱵᱟᱝ ᱨᱚᱦᱚᱲᱚᱜᱼᱟ, ᱛᱚᱛᱚ ᱠᱷᱚᱱ ᱥᱩᱱᱩᱢ ᱦᱚᱸ ᱟᱞᱚᱢ ᱚᱡᱚᱜᱟ ᱟᱨ ᱱᱟᱹᱠᱤᱡ ᱦᱚᱸ ᱟᱞᱚᱢ ᱱᱟᱹᱠᱤᱡᱚᱜᱼᱟ᱾ ᱡᱮᱢᱚᱱᱮᱢ ᱧᱮᱞ ᱠᱮᱫᱟ ᱨᱚᱦᱚᱲ ᱪᱟᱵᱟᱜ ᱠᱟᱱᱛᱮ, ᱨᱚᱦᱚᱲ ᱪᱟᱵᱟᱭᱮᱱᱟ ᱩᱵ, ᱟᱫᱚ ᱟᱢ ᱫᱚ ᱥᱩᱱᱩᱢᱮᱢ ᱚᱡᱚᱜ ᱠᱮᱫ ᱜᱮ ᱟᱨᱮᱢ ᱱᱟᱹᱠᱤᱡ ᱠᱮᱫ ᱜᱮ᱾ ᱧᱮᱞᱟᱢ ᱡᱮ ᱟᱢᱟᱜ ᱩᱵ ᱚᱱᱟᱛᱮ ᱞᱟᱹᱴᱩᱜ ᱛᱟᱢᱟ, ᱢᱤᱫ ᱪᱟᱸᱫᱚ ᱢᱚᱫᱽᱫᱷᱮ ᱨᱮᱜᱮ ᱟᱢᱟᱜ ᱞᱟᱹᱴᱩ ᱪᱟᱵᱟᱜ ᱛᱟᱢᱟ ᱟᱨ ᱦᱮᱸᱫᱮᱜ ᱛᱟᱢᱟ᱾ ᱟᱨ ᱪᱮᱫ ᱠᱚ ᱢᱮᱱ, ᱚᱱᱟ ᱫᱚ ᱦᱟᱯᱛᱟ ᱨᱮ ᱵᱟᱨ ᱫᱚᱢᱮᱢ ᱵᱮᱵᱚᱦᱟᱨᱟ, ᱵᱟᱨ ᱫᱚᱢ᱾ ᱟᱨ ᱡᱩᱫᱤ ᱚᱱᱟ ᱠᱷᱚᱱ ᱟᱨᱦᱚᱸ ᱡᱟᱹᱥᱛᱤ ᱨᱮᱡᱟᱞᱴ ᱮᱢ ᱠᱷᱚᱡᱚᱜ ᱠᱟᱱ ᱠᱷᱟᱡ ᱫᱚ ᱯᱮ ᱫᱚᱢᱮᱢ ᱵᱮᱵᱚᱦᱟᱨᱟ᱾ ᱢᱟ ᱛᱟᱦᱚᱞᱮ ᱤᱧ ᱫᱚ ᱤᱱᱟᱹᱜᱤᱧ ᱢᱮᱱᱮᱫ ᱠᱟᱱᱟ᱾ ᱢᱟ ᱛᱟᱦᱚᱞᱮ ᱡᱚᱦᱟᱨ, ᱟᱭᱢᱟ ᱟᱭᱢᱟ ᱥᱟᱨᱦᱟᱣ᱾ ᱟᱢᱟᱜ ᱡᱤᱵᱚᱱ ᱡᱮᱢᱚᱱ ᱥᱩᱠ ᱨᱮ ᱠᱟᱴᱟᱜ ᱢᱟ᱾ ᱫᱷᱚᱱᱱᱚᱵᱟᱫ᱾